ᱱᱚᱰᱮ ᱠᱷᱟᱹᱡᱟᱹᱲᱤ ᱵᱚᱱ ᱦᱟᱛᱟᱣ ᱠᱮᱫᱟ᱾ ᱱᱚᱣᱟ ᱫᱚ ᱚᱲᱟᱜ ᱨᱮᱱᱟᱜ ᱟᱪᱟᱨ ᱠᱟᱱ ᱜᱮᱭᱟ᱾ ᱦᱚᱸᱜᱼᱚᱭ ᱱᱚᱣᱟ ᱟᱪᱟᱨ ᱨᱮᱱᱟᱜ ᱥᱩᱱᱩᱢ ᱵᱚᱱ ᱦᱟᱛᱟᱣᱟ ᱟᱨ ᱱᱚᱣᱟ ᱨᱮᱵᱚᱱ ᱮᱢ ᱠᱮᱫᱟ᱾ ᱟᱨ ᱛᱷᱚᱲᱟ ᱵᱚᱱ ᱦᱟᱛᱟᱣ ᱞᱮᱜᱮ᱾ ᱱᱚᱣᱟ ᱜᱨᱮᱵᱷᱤ ᱟᱨ ᱟᱪᱟᱨ ᱛᱮᱫ ᱦᱚᱸ ᱦᱟᱛᱟᱣ ᱞᱮᱜᱮ ᱵᱚᱱ᱾ ᱱᱚᱣᱟ ᱟᱪᱟᱨ ᱫᱚ ᱱᱚᱣᱟ ᱯᱞᱮᱴ ᱨᱮᱵᱚᱱ ᱫᱚᱦᱚ ᱦᱟᱛᱟᱲ ᱞᱮᱜᱮ ᱟᱨ ᱢᱚᱡᱽ ᱛᱮᱵᱚᱱ ᱥᱤᱯᱤ ᱢᱮᱥᱟᱞ ᱞᱮᱜᱮ᱾ ᱱᱚᱣᱟ ᱪᱟᱢᱚᱪ ᱛᱮᱜᱮ ᱵᱚᱱ ᱜᱷᱟᱱᱴᱟ ᱢᱮᱥᱟᱞ ᱮᱫᱟ᱾ ᱛᱷᱚᱲᱟ ᱜᱟᱱ ᱪᱟᱱᱟᱪᱩᱨ ᱵᱚᱱ ᱢᱮᱥᱟᱞᱟᱜ ᱠᱟᱱᱟ ᱟᱨ ᱛᱷᱚᱲᱟ ᱜᱟᱱ ᱞᱚᱦᱚᱫ ᱞᱮᱫᱟ ᱵᱚᱱ ᱱᱚᱣᱟ ᱪᱷᱳᱞᱟ, ᱚᱱᱟ ᱵᱚᱱ ᱢᱮᱥᱟᱞ ᱟᱫᱟ᱾ ᱡᱚᱛᱚ ᱵᱚᱱ ᱢᱮᱥᱟᱞ ᱞᱮᱜᱮ᱾ ᱟᱪᱟᱨ ᱥᱩᱱᱩᱢ ᱥᱟᱶ ᱠᱷᱟᱹᱡᱟᱹᱲᱤ, ᱪᱟᱱᱟᱪᱩᱨ ᱟᱨ ᱪᱷᱳᱞᱟ ᱫᱚᱵᱚᱱ ᱥᱤᱯᱤ ᱢᱮᱥᱟᱞ ᱠᱮᱫᱟ ᱟᱨ ᱦᱚᱸ ᱚᱸᱰᱮ ᱛᱟᱞᱟᱨᱮ ᱟᱪᱟᱨ ᱵᱚᱱ ᱫᱚᱦᱚ ᱟᱠᱟᱫᱟ᱾ ᱨᱮᱰᱤᱭᱮᱱ ᱛᱟᱵᱚᱱᱟ ᱡᱚᱢ ᱞᱟᱹᱜᱤᱫ᱾ ᱚᱱᱟ ᱯᱟᱥᱮ ᱨᱮ ᱞᱟᱞ ᱪᱟ ᱵᱚᱱ ᱫᱚᱦᱚ ᱟᱠᱟᱫᱟ, ᱡᱚᱢ ᱞᱮᱜᱮ ᱵᱚᱱ᱾ ᱛᱮᱦᱮᱧᱟᱜ ᱵᱨᱮᱠᱯᱷᱟᱥᱴ ᱫᱚ ᱦᱩᱭᱮᱱ ᱛᱟᱵᱚᱱᱟ᱾